ᱯᱷᱟᱹᱨᱤᱥᱤ ᱠᱚᱣᱟᱜ ᱞᱮᱠ ᱟᱪᱟᱨ ᱠᱚ᱾ ᱢᱟᱨᱠᱩᱥᱮ ᱚᱞ ᱟᱠᱟᱫ 7 ᱨᱮᱭᱟᱜ 1 ᱠᱷᱚᱱ 13 ᱦᱟᱹᱴᱤᱧ ᱦᱟᱹᱵᱤᱡ ᱵᱚ ᱟᱸᱡᱚᱢᱟ᱾ ᱯᱷᱟᱹᱨᱤᱥᱤ ᱠᱚ ᱟᱨ ᱡᱮᱨᱩᱥᱟᱞᱮᱢ ᱠᱷᱚᱱ ᱦᱮᱡ ᱞᱮᱱ ᱟᱫᱚᱢ ᱥᱟᱥᱛᱚᱨ ᱯᱚᱱᱰᱤᱛ ᱠᱚᱫᱚ ᱡᱤᱥᱩ ᱴᱷᱮᱱ ᱠᱚ ᱦᱮᱡ ᱡᱟᱣᱨᱟᱭᱮᱱᱟ᱾ 2 ᱨᱮ, ᱟᱫᱚ ᱠᱚ ᱧᱮᱞ ᱠᱮᱫᱟ, ᱩᱱᱤ ᱨᱮᱱ ᱪᱮᱞᱟ ᱠᱚ ᱢᱩᱫᱽᱨᱮ ᱟᱫᱚᱢ ᱟᱫᱚᱢ ᱠᱚᱫᱚ ᱵᱷᱚᱸᱰ ᱛᱤ ᱛᱮ, ᱢᱮᱛᱟᱜ ᱢᱮ ᱛᱤ ᱵᱮᱜᱚᱨ ᱟᱹᱵᱩᱠ ᱛᱮ ᱯᱤᱴᱷᱟᱹ ᱠᱚ ᱡᱚᱢᱮᱫᱟ᱾ 3 ᱨᱮᱭ ᱢᱮᱱᱮᱫᱟ, ᱯᱷᱟᱹᱨᱤᱥᱤ ᱠᱚ ᱟᱨ ᱡᱤᱦᱩᱫᱤ ᱠᱚᱫᱚ ᱮᱱᱛᱮ ᱦᱟᱯᱲᱟᱢ ᱠᱚ ᱠᱷᱚᱱ ᱦᱮᱡ ᱟᱹᱜᱩᱣᱟᱜ ᱞᱮᱠᱪᱟᱨ ᱠᱚ ᱥᱮᱱᱟᱜ ᱠᱟᱱᱟ ᱟᱨ ᱟᱠᱚᱣᱟᱜ ᱛᱤ ᱢᱚᱠᱟ ᱦᱟᱹᱵᱤᱡ ᱵᱟᱠᱚ ᱟᱹᱨᱩᱵ ᱞᱮᱠᱷᱟᱱ ᱵᱟᱠᱚ ᱡᱚᱢᱟ᱾ 4 ᱦᱟᱹᱴᱤᱧ, ᱟᱨ ᱦᱟᱴ ᱵᱟᱡᱟᱨ ᱠᱷᱚᱱ ᱨᱩᱣᱟᱹᱲ ᱠᱟᱛᱮ ᱫᱟᱜ ᱵᱟᱠᱚ ᱪᱷᱤᱴᱠᱟᱹᱣᱟᱱ ᱠᱷᱟᱱ ᱛᱤᱥ ᱦᱚᱸ ᱵᱟᱠᱚ ᱡᱚᱢᱟ᱾ ᱤᱱᱟᱹ ᱠᱟᱛᱮ ᱟᱭᱢᱟ ᱮᱴᱟᱜ ᱟᱹᱨᱤᱪᱟᱹᱞᱤ ᱠᱚ ᱢᱮᱱᱟᱜ ᱟᱹᱱᱤᱡ, ᱚᱱᱮ ᱚᱠᱟᱴᱟᱜ ᱠᱚ ᱦᱮᱡ ᱟᱹᱜᱩ ᱟᱠᱟᱱ, ᱢᱮᱛᱟᱜ ᱢᱮ ᱵᱟᱹᱴᱤ ᱞᱚᱴᱟ ᱟᱨ ᱯᱤᱛᱚᱞ ᱵᱷᱟᱡᱟᱱ ᱟᱹᱨᱩᱵ ᱥᱟᱯᱷᱟ ᱨᱮᱭᱟᱜ ᱜᱮ᱾ 5 ᱦᱟᱹᱴᱤᱧ, ᱟᱫᱚ ᱱᱩᱠᱩ ᱯᱷᱟᱹᱨᱤᱥᱤ ᱟᱨ ᱥᱟᱥᱛᱚᱨ ᱯᱚᱱᱰᱤᱛ ᱠᱚᱫᱚ ᱡᱤᱥᱩ ᱠᱚ ᱠᱩᱞᱤ ᱠᱮᱫᱮᱭᱟ, ᱪᱮᱫᱟᱜ ᱟᱢᱨᱮᱱ ᱪᱮᱞᱟ ᱠᱚᱫᱚ ᱦᱟᱯᱲᱟᱢ ᱠᱚᱣᱟᱜ ᱞᱮᱠᱪᱟᱨ ᱠᱚ ᱵᱟᱠᱚ ᱥᱮᱱᱟᱜ ᱠᱟᱱᱟ, ᱢᱮᱱᱠᱷᱟᱱ ᱵᱷᱚᱸᱰ ᱛᱤ ᱛᱮ ᱯᱤᱴᱷᱟᱹ ᱠᱚ ᱡᱚᱢᱮᱫᱟ? 6 ᱦᱟᱹᱴᱤᱧ, ᱩᱱᱤ ᱫᱚᱭ ᱨᱚᱲ ᱨᱩᱣᱟᱹᱲᱟᱜ ᱠᱚᱣᱟ, ᱮ ᱯᱷᱟᱹᱥᱤᱭᱟᱹᱨᱟ ᱠᱚ, ᱟᱯᱮ ᱵᱟᱵᱚᱫ ᱜᱮ ᱤᱥᱟᱭᱟᱥ ᱫᱚ ᱴᱷᱤᱠ ᱜᱮᱭᱮ ᱨᱚᱲ ᱞᱟᱦᱟ ᱠᱮᱫᱟ, ᱱᱩᱠᱩ ᱦᱚᱲ ᱫᱚ ᱮᱠᱮᱱ ᱞᱩᱴᱤ ᱛᱮᱠᱚ ᱢᱟᱱᱚᱛ ᱤᱫᱤᱧᱟ, ᱢᱮᱱᱠᱷᱟᱱ ᱩᱱᱠᱩᱣᱟᱜ ᱚᱱᱛᱚᱨ ᱫᱚ ᱤᱧ ᱠᱷᱚᱱ ᱯᱷᱟᱨᱟᱠ ᱜᱮᱛᱟ ᱠᱚᱣᱟ᱾ ᱩᱱᱠᱩ ᱫᱚ ᱤᱧ ᱟᱹᱣᱲᱤᱭᱟᱜ ᱜᱮᱠᱚ ᱥᱮᱣᱟᱣᱟᱹᱧ ᱠᱟᱱᱟ᱾ ᱦᱚᱲ ᱠᱚᱠᱚ ᱪᱮᱫ ᱟᱠᱚ ᱠᱟᱱ ᱥᱤᱠᱷᱟᱹᱣᱱᱟ ᱫᱚ ᱮᱠᱮᱱ ᱢᱟᱱᱣᱟ ᱠᱚᱣᱟᱜ ᱪᱮᱫ ᱟᱜ ᱠᱟᱱᱟ᱾ 8 ᱦᱟᱹᱴᱤᱧ, ᱟᱯᱮ ᱫᱚ ᱮᱱᱛᱮ ᱤᱥᱥᱚᱨᱟᱜ ᱦᱩᱠᱩᱢ ᱵᱟᱹᱜᱤ ᱠᱟᱛᱮ ᱢᱟᱱᱣᱟ ᱠᱚᱣᱟᱜ ᱟᱹᱨᱤᱪᱟᱹᱞᱤ ᱯᱮ ᱥᱟᱵ ᱫᱚᱦᱚᱭᱮᱫᱟ᱾ 9 ᱦᱟᱹᱴᱤᱧ, ᱟᱨ ᱩᱱᱤᱭᱮ ᱢᱮᱛᱟᱜ ᱠᱚᱣᱟ, ᱤᱥᱥᱚᱨᱟᱜ ᱦᱩᱠᱩᱢ ᱫᱚ ᱵᱟᱨᱚ ᱵᱩᱫᱷᱤ ᱛᱮᱯᱮ ᱛᱟᱞᱟᱭᱮᱫᱟ, ᱡᱮᱢᱚᱱ ᱟᱯᱮᱭᱟᱜ ᱦᱮᱡ ᱟᱹᱜᱩᱣᱟᱜ ᱪᱟᱹᱞᱤ ᱜᱮᱯᱮ ᱫᱚᱦᱚᱭ᱾ 10 ᱦᱟᱹᱴᱤᱧ᱾ ᱮᱱᱛᱮ ᱢᱩᱥᱟᱹᱭ ᱢᱮᱱ ᱠᱮᱫᱟ, ᱮᱸᱜᱟᱢ ᱟᱹᱯᱩᱢ ᱢᱟᱱᱟᱣ ᱠᱤᱱ ᱢᱮ, ᱟᱨ ᱮᱸᱜᱟᱛ ᱥᱮ ᱟᱯᱟᱛᱮ ᱥᱟᱨᱟᱯᱟᱭ ᱦᱚᱲ ᱫᱚᱭ ᱜᱚᱡ ᱚᱪᱚᱜ ᱢᱟ᱾ 11 ᱦᱟᱹᱴᱤᱧ᱾ ᱢᱮᱱᱠᱷᱟᱱ ᱟᱯᱮ ᱫᱚᱯᱮ ᱢᱮᱱ ᱮᱫᱟ, ᱡᱟᱦᱟᱸᱭ ᱜᱮ ᱮᱸᱜᱟᱛ ᱛᱮᱫ ᱥᱮ ᱟᱯᱟᱛ ᱛᱮᱫ ᱮ ᱢᱮᱛᱟᱭ, ᱚᱱᱮ ᱚᱠᱟᱴᱟᱜ ᱫᱷᱚᱱ ᱛᱮᱧ ᱜᱚᱲᱚ ᱫᱟᱲᱮᱭᱟᱢ, ᱚᱱᱟ ᱫᱚ ᱠᱩᱨᱵᱟᱱ ᱠᱟᱱᱟ, ᱢᱮᱛᱟᱜ ᱢᱮ, ᱤᱥᱥᱚᱨ ᱴᱷᱮᱱ ᱥᱟᱢᱟᱝ ᱟᱠᱟᱱᱟ᱾ 12 ᱦᱟᱹᱴᱤᱧ᱾ ᱮᱸᱰᱮᱠᱷᱟᱱ ᱚᱱᱟ ᱚᱠᱛᱮ ᱠᱷᱚᱱ ᱩᱱᱤ ᱫᱚ ᱟᱡ ᱜᱚᱜᱚ ᱵᱟᱵᱟ ᱧᱩᱛᱩᱢ ᱛᱮ ᱡᱟᱦᱟᱱᱟᱜ ᱪᱮᱠᱟᱭ ᱞᱟᱹᱜᱤᱫ ᱛᱮᱭ ᱢᱟᱱᱟ ᱚᱪᱚᱜ ᱠᱟᱱᱟ᱾ 13 ᱦᱟᱹᱴᱤᱧ᱾ ᱱᱚᱣᱟ ᱞᱮᱠᱟᱛᱮ ᱟᱯᱮᱭᱟᱜ ᱦᱮᱡ ᱟᱹᱜᱩᱣᱟᱜ ᱪᱟᱹᱞᱤ ᱞᱮᱠᱟᱛᱮ ᱚᱱᱮ ᱮᱴᱟᱜ ᱠᱚᱯᱮ ᱮᱢ ᱪᱟᱞ ᱠᱟᱣᱟᱫ ᱠᱚ, ᱟᱯᱮ ᱫᱚ ᱤᱥᱥᱚᱨᱟᱜ ᱠᱟᱛᱷᱟ ᱯᱮ ᱟᱹᱣᱲᱤᱭᱟᱜ ᱠᱮᱫᱟ᱾ ᱟᱨ ᱟᱯᱮ ᱫᱚ ᱱᱚᱝᱠᱟᱱᱟᱜ ᱠᱚ ᱟᱹᱰᱤ ᱩᱛᱟᱹᱨ ᱯᱮ ᱠᱟᱹᱢᱤ ᱵᱟᱲᱟᱭᱮᱫ ᱠᱟᱱᱟ᱾ ᱱᱤᱭᱟᱹ ᱜᱮ ᱤᱥᱥᱚᱨᱟᱜ ᱠᱟᱛᱷᱟ ᱫᱚ᱾ ᱤᱥᱥᱚᱨᱮ ᱥᱟᱨᱦᱟᱜ ᱢᱟ᱾ ᱟᱢᱮᱱ᱾